ᱠᱚᱝᱜᱨᱮᱥ ᱥᱟᱶ ᱜᱟᱴᱵᱟᱱᱫᱷᱚᱱ ᱮ ᱨᱟᱹᱯᱩᱫᱟ ᱟᱨ ᱵᱷᱟᱨᱚᱛ ᱡᱚᱱᱚᱛᱟ ᱯᱟᱨᱴᱤ ᱥᱟᱶ ᱢᱮᱥᱟ ᱠᱟᱛᱮ ᱡᱷᱟᱲᱠᱷᱚᱸᱰ ᱨᱮ ᱥᱚᱨᱠᱟᱨᱮ ᱵᱮᱱᱟᱣᱟ ᱦᱮᱢᱚᱱᱛ ᱥᱚᱨᱮᱱ᱾ ᱦᱳᱭ ᱜᱟᱛᱮ ᱠᱚ, ᱱᱚᱝᱠᱟᱱᱟᱜ ᱠᱷᱚᱵᱚᱨ ᱟᱸᱡᱚᱢᱚᱜ ᱠᱟᱱᱟ᱾ ᱛᱚ ᱱᱚᱣᱟ ᱵᱟᱵᱚᱫ ᱛᱮᱜᱮ ᱪᱮᱫ ᱰᱤᱴᱮᱞ ᱠᱟᱱᱟ, ᱚᱱᱟ ᱵᱟᱰᱟᱭ ᱞᱟᱹᱜᱤᱫ ᱱᱚᱣᱟ ᱵᱷᱤᱰᱤᱭᱳ ᱨᱮ ᱯᱩᱨᱟᱹ ᱛᱟᱦᱮᱱ ᱛᱟᱵᱚᱱ ᱯᱮ᱾ ᱟᱨ ᱡᱩᱫᱤ ᱯᱩᱨᱟᱹ ᱵᱷᱤᱰᱤᱭᱳ ᱨᱮ ᱵᱟᱯᱮ ᱛᱟᱦᱮᱱ ᱛᱟᱵᱚᱱᱟ, ᱛᱚᱵᱮ ᱯᱮ ᱢᱮᱱᱟ ᱟᱹᱣᱲᱤᱱᱟᱜ ᱛᱮᱜᱮ ᱱᱩᱭ ᱫᱚᱭ ᱨᱚᱲᱮᱜᱼᱟ᱾ ᱥᱟᱱᱟᱢ ᱠᱚᱜᱮ ᱡᱚᱦᱟᱨ, ᱥᱟᱱᱛᱟᱲᱤ ᱟᱲᱟᱝ ᱨᱤᱧ ᱟᱛᱟᱝ ᱫᱟᱨᱟᱢᱮᱫ ᱯᱮᱭᱟ᱾ ᱛᱚ ᱡᱟᱦᱟᱸ ᱞᱮᱠᱟ ᱱᱤᱛᱚᱜ ᱠᱷᱚᱵᱚᱨ ᱛᱟᱞᱟᱛᱮ ᱟᱸᱡᱚᱢᱚᱜ ᱠᱟᱱᱟ ᱡᱮ ᱦᱮᱢᱚᱱᱛ ᱥᱚᱨᱮᱱ ᱱᱤᱛᱚᱜ ᱡᱟᱦᱟᱸᱭ ᱠᱚᱝᱜᱨᱮᱥ ᱥᱟᱶᱛᱮ ᱱᱤᱛᱚᱜ ᱥᱚᱨᱠᱟᱨ ᱢᱮᱱᱟᱜ ᱛᱟᱭᱟ, ᱩᱱᱤ ᱠᱚᱝᱜᱨᱮᱥ ᱥᱟᱶ ᱛᱮᱫᱚ ᱜᱚᱴᱵᱚᱱᱫᱷᱚᱱ ᱥᱚᱨᱠᱟᱨ ᱢᱮᱱᱟᱜ ᱛᱟᱭᱟ, ᱠᱚᱝᱜᱨᱮᱥ ᱯᱟᱨᱴᱤ ᱢᱮᱱᱟᱜ ᱠᱚᱣᱟ ᱟᱨ ᱚᱱᱟ ᱥᱟᱶᱛᱮ ᱟᱨᱡᱮᱰᱤ ᱢᱮᱱᱟᱜ ᱠᱚᱣᱟ ᱟᱨ ᱚᱱᱟ ᱥᱟᱶᱛᱮ ᱡᱟᱦᱟᱸᱭ ᱟᱠᱚ ᱢᱮᱱᱟᱜ ᱠᱚᱣᱟ, ᱡᱷᱟᱲᱠᱷᱚᱸᱰ ᱢᱩᱠᱛᱤ ᱢᱳᱨᱪᱟ ᱯᱟᱨᱴᱤ ᱢᱮᱱᱟᱜ ᱠᱚᱣᱟ᱾ ᱛᱚ ᱚᱱᱟ ᱜᱚᱴᱵᱚᱱᱫᱷᱚᱱ ᱨᱟᱹᱯᱩᱫ ᱠᱟᱛᱮ ᱩᱱᱤ ᱵᱷᱟᱨᱚᱛᱤᱭᱚ ᱡᱚᱱᱚᱛᱟ ᱯᱟᱨᱴᱤ ᱥᱟᱶᱛᱮ ᱱᱚᱰᱮ ᱥᱚᱨᱠᱟᱨᱮ ᱵᱮᱱᱟᱣᱟ᱾ ᱛᱚ ᱟᱯᱮ ᱯᱮ ᱵᱟᱲᱟᱭ ᱜᱮ ᱛᱟᱵᱚᱱᱟ, ᱡᱟᱦᱟᱸ ᱫᱚ ᱠᱚᱝᱜᱨᱮᱥ ᱯᱟᱨᱴᱤ ᱟᱨ ᱨᱟᱥᱴᱨᱤᱭᱚ ᱡᱚᱱᱚᱛᱟ ᱫᱚᱞ ᱯᱟᱨᱴᱤ ᱟᱨ ᱱᱚᱣᱟ ᱡᱷᱟᱲᱠᱷᱚᱸᱰ ᱢᱩᱠᱛᱤ ᱢᱳᱨᱪᱟ ᱯᱟᱨᱴᱤ, ᱱᱩᱠᱩ ᱢᱤᱞᱟᱹᱣ ᱠᱟᱛᱮ ᱦᱟᱸᱜ ᱱᱚᱰᱮ ᱵᱚᱦᱩᱢᱚᱛ ᱨᱮᱱᱟᱜ ᱥᱚᱨᱠᱟᱨ ᱱᱚᱰᱮ ᱠᱚ ᱪᱟᱞᱟᱣᱮᱫᱼᱟ ᱠᱚ᱾ ᱟᱨ ᱯᱮ ᱵᱟᱰᱟᱭ ᱛᱟᱵᱚᱱ ᱜᱮᱭᱟ ᱡᱮ ᱡᱷᱟᱲᱠᱷᱚᱸᱰ ᱢᱩᱠᱛᱤ ᱢᱳᱨᱪᱟ ᱜᱮ ᱦᱟᱸᱜ 34ᱴᱤ ᱥᱤᱴ ᱨᱮ ᱱᱚᱰᱮ ᱡᱤᱛᱠᱟᱹᱨ ᱟᱠᱟᱱᱟ᱾ 34ᱴᱤ ᱵᱤᱫᱷᱟᱭᱚᱠ ᱩᱱᱤ ᱨᱮᱱ ᱟᱡ ᱢᱚᱛᱚ ᱨᱮᱱ ᱜᱮ ᱢᱮᱱᱟᱜ ᱠᱚᱣᱟ᱾ ᱟᱨ ᱚᱱᱟ ᱥᱟᱶᱛᱮ ᱡᱟᱦᱟᱸᱭ ᱠᱚᱝᱜᱨᱮᱥ ᱯᱟᱨᱴᱤ ᱠᱟᱱᱟ ᱠᱚ, ᱩᱱᱠᱩ ᱨᱮᱱ 16ᱴᱤ ᱵᱤᱫᱷᱟᱭᱚᱠ ᱢᱮᱱᱟᱜ ᱠᱚᱣᱟ᱾ ᱟᱨ ᱡᱟᱦᱟᱸᱭ ᱟᱨᱡᱮᱰᱤ ᱠᱟᱱᱟ ᱠᱚ, ᱩᱱᱠᱩ ᱨᱮᱱ ᱯᱩᱱᱭᱟ ᱵᱤᱫᱷᱟᱭᱚᱠ ᱢᱮᱱᱟᱜ ᱠᱚᱣᱟ᱾ ᱛᱚ ᱱᱚᱝᱠᱟ ᱠᱟᱛᱮ ᱱᱚᱰᱮ ᱟᱹᱰᱤ ᱠᱮᱴᱮᱡ ᱥᱚᱨᱠᱟᱨ ᱦᱟᱸᱜ ᱠᱚ ᱪᱟᱞᱟᱣᱮᱫᱼᱟ᱾ ᱛᱚᱵᱮ ᱱᱚᱰᱮ ᱱᱤᱛᱚᱜ ᱱᱚᱝᱠᱟ ᱦᱩᱭᱩᱜ ᱠᱟᱱᱟ ᱡᱮ ᱱᱚᱰᱮᱱ ᱠᱚ ᱡᱟᱦᱟᱸᱭ ᱠᱚᱝᱜᱨᱮᱥ ᱯᱟᱨᱴᱤ ᱢᱮᱱᱟᱜ ᱠᱚᱣᱟ, ᱠᱚᱝᱜᱨᱮᱥ ᱯᱟᱨᱴᱤ ᱨᱮᱱᱟᱜ ᱡᱟᱦᱟᱸ ᱯᱨᱚᱫᱮᱥ ᱠᱚᱢᱤᱴᱤ ᱢᱮᱱᱟᱜᱼᱟ, ᱩᱱᱠᱩ ᱦᱟᱸᱜ ᱱᱤᱛᱚᱜ ᱥᱚᱱᱛᱩᱥᱴᱤ ᱵᱟᱹᱱᱩᱜ ᱠᱚᱣᱟ ᱥᱮ ᱩᱱᱠᱩ ᱠᱩᱥᱤ ᱵᱟᱹᱱᱩᱜ ᱠᱚᱣᱟ᱾ ᱟᱨ ᱟᱠᱚ ᱛᱟᱞᱟ ᱨᱮᱜᱮ ᱦᱟᱸᱜ ᱩᱱᱠᱩ ᱠᱚ ᱨᱮᱯᱮᱡ ᱠᱟᱱᱟ, ᱱᱚᱝᱠᱟ ᱠᱚ ᱨᱮᱯᱮᱡ ᱠᱟᱱᱟ ᱡᱮ ᱩᱱᱠᱩ ᱢᱚᱱᱛᱨᱤ ᱯᱚᱫᱽ ᱞᱟᱹᱜᱤᱫ ᱦᱚᱸᱠᱚ ᱨᱮᱯᱮᱡ ᱠᱟᱱᱟ᱾ ᱱᱤᱛ ᱵᱚᱱ ᱟᱸᱡᱚᱢ ᱟᱠᱟᱫ ᱜᱮᱭᱟ, ᱨᱟᱫᱷᱟ ᱠᱨᱤᱥᱱᱚ ᱠᱤᱥᱳᱨ ᱢᱤᱫᱴᱮᱱ ᱢᱮᱱᱟᱭᱟ, ᱩᱱᱤ ᱢᱤᱫᱴᱮᱱ ᱢᱚᱱᱛᱨᱤ ᱢᱮᱱᱟᱭᱟ, ᱟᱨ ᱚᱱᱟ ᱥᱟᱶᱛᱮ ᱤᱨᱯᱷᱟᱱ ᱟᱱᱥᱟᱨᱤ ᱢᱤᱫᱴᱮᱱ ᱢᱚᱱᱛᱨᱤ ᱢᱮᱱᱟᱭᱟ, ᱟᱨ ᱚᱱᱟ ᱥᱟᱶᱛᱮ ᱫᱤᱯᱤᱠᱟ ᱯᱟᱱᱰᱮ ᱥᱤᱝ ᱢᱤᱫᱴᱮᱱ ᱢᱚᱱᱛᱨᱤ ᱢᱮᱱᱟᱭᱟ, ᱥᱤᱞᱯᱤ ᱱᱮᱦᱟ ᱛᱤᱨᱠᱤ ᱢᱤᱫᱴᱮᱱ ᱢᱚᱱᱛᱨᱤ ᱢᱮᱱᱟᱭᱟ᱾ ᱱᱚᱝᱠᱟ ᱯᱩᱱᱭᱟ ᱢᱚᱱᱛᱨᱤ ᱠᱚᱝᱜᱨᱮᱥ ᱯᱟᱨᱴᱤ ᱠᱷᱚᱱ ᱠᱚ ᱵᱮᱱᱟᱣ ᱟᱠᱟᱫ ᱠᱚᱣᱟ᱾ ᱟᱨ ᱵᱟᱫ ᱵᱟᱹᱠᱤ ᱫᱚ ᱦᱟᱸᱜ ᱟᱨ ᱨᱟᱥᱴᱨᱤᱭᱚ ᱡᱚᱱᱚᱛᱟ ᱫᱚᱞ ᱥᱮᱫ ᱠᱷᱚᱱ ᱠᱚ ᱢᱤᱫᱴᱮᱱ ᱠᱚ ᱵᱮᱱᱟᱣ ᱟᱠᱟᱫᱮᱭᱟ᱾ ᱟᱨ ᱚᱱᱟ ᱥᱟᱶᱛᱮ ᱡᱟᱦᱟᱸ ᱫᱚ ᱡᱮᱮᱢᱮᱢ ᱯᱟᱨᱴᱤ ᱠᱷᱚᱱ ᱢᱚᱱᱛᱨᱤ ᱢᱮᱱᱟᱜ ᱠᱚᱣᱟ, ᱢᱟᱱᱮ ᱴᱳᱴᱟᱞ 12ᱴᱤ ᱢᱚᱱᱛᱨᱤ ᱠᱚ ᱛᱟᱦᱮᱱᱟ᱾ ᱱᱚᱣᱟ ᱢᱟ ᱟᱯᱮ ᱡᱚᱛᱚ ᱯᱮ ᱵᱟᱲᱟᱭ ᱛᱟᱵᱚᱱ ᱜᱮᱭᱟ᱾ ᱛᱚ ᱴᱳᱴᱟᱞ 12ᱴᱤ ᱢᱚᱱᱛᱨᱤ ᱠᱚ ᱛᱟᱦᱮᱱᱟ᱾ ᱟᱨ ᱱᱤᱛᱚᱜ ᱦᱟᱸᱜ 12ᱴᱤ ᱜᱮ ᱢᱚᱱᱛᱨᱤ ᱢᱮᱱᱟᱜ ᱠᱚᱣᱟ, ᱢᱮᱱᱠᱷᱟᱱ ᱠᱚᱝᱜᱨᱮᱥ ᱯᱟᱨᱴᱤ ᱠᱷᱚᱱ ᱫᱚ ᱯᱩᱱᱭᱟ ᱢᱚᱱᱛᱨᱤ ᱢᱮᱱᱟᱜ ᱠᱚᱣᱟ᱾ ᱟᱨ ᱡᱟᱦᱟᱸᱭ ᱠᱚ ᱱᱤᱛᱚᱜ ᱢᱚᱱᱛᱨᱤ ᱢᱮᱱᱟᱜ ᱠᱚᱣᱟ, ᱩᱱᱠᱩ ᱴᱷᱮᱱ ᱦᱟᱸᱜ ᱟᱠᱚ ᱯᱟᱨᱴᱤ ᱨᱮᱱ ᱜᱮ ᱩᱱᱠᱩ ᱦᱟᱸᱜ ᱥᱚᱱᱛᱩᱥᱴᱤ ᱵᱟᱹᱱᱩᱜ ᱠᱚᱣᱟ, ᱠᱩᱥᱤ ᱵᱟᱹᱱᱩᱜ ᱠᱚᱣᱟ᱾ ᱚᱱᱟ ᱤᱭᱟᱹᱛᱮ ᱛᱷᱚᱲᱟ ᱫᱤᱱ ᱵᱚᱱ ᱧᱮᱞ ᱠᱮᱜᱼᱟ, ᱯᱟᱞᱮ ᱡᱟᱦᱟᱸᱭ ᱠᱚ ᱵᱟᱯᱮ ᱟᱸᱡᱚᱢ ᱠᱟᱜ ᱠᱷᱟᱡ ᱠᱷᱚᱵᱚᱨ ᱤᱧ ᱟᱸᱡᱚᱢ ᱯᱮᱭᱟ, ᱡᱮ ᱟᱹᱰᱤ ᱜᱟᱱ ᱱᱚᱰᱮᱱ ᱠᱚ ᱡᱟᱦᱟᱸᱭ ᱠᱚᱝᱜᱨᱮᱥ ᱵᱤᱫᱷᱟᱭᱚᱠ ᱠᱟᱱᱟ ᱠᱚ, ᱩᱱᱠᱩ ᱦᱟᱸᱜ ᱫᱤᱞᱞᱤ ᱠᱚ ᱪᱟᱞᱟᱜ ᱠᱟᱱ ᱛᱟᱦᱮᱱᱟ ᱟᱨ ᱟᱠᱚᱨᱮᱱ ᱟᱞᱟ ᱠᱟᱢᱟᱱ ᱥᱟᱶ, ᱟᱠᱚᱨᱮᱱ, ᱢᱮᱱ ᱠᱮᱭᱟ ᱵᱚᱱ ᱡᱮ ᱟᱠᱚᱨᱮᱱ ᱦᱮᱰ ᱡᱟᱦᱟᱸᱭ ᱠᱟᱱᱟ ᱠᱚ ᱠᱚᱝᱜᱨᱮᱥ ᱯᱟᱨᱴᱤ ᱨᱮᱱ, ᱩᱱᱠᱩ ᱥᱟᱶ ᱠᱚ ᱧᱟᱯᱟᱢᱚᱜ ᱠᱟᱱ ᱛᱟᱦᱮᱱᱟ ᱟᱨ ᱧᱟᱯᱟᱢ ᱠᱟᱛᱮ ᱟᱠᱚᱣᱟᱜ ᱫᱩᱠ ᱠᱚ ᱥᱚᱫᱚᱨᱮᱫ ᱛᱟᱦᱮᱱᱟ᱾ ᱟᱨ ᱚᱱᱟ ᱥᱟᱶᱛᱮ ᱢᱤᱰᱤᱭᱟ ᱠᱚᱨᱮ ᱦᱚᱸ ᱟᱹᱰᱤᱜᱟᱱ ᱵᱮᱭᱟᱱᱵᱟᱡᱤ ᱠᱚ ᱮᱢ ᱞᱮᱜᱼᱟ, ᱟᱹᱰᱤᱜᱟᱱ ᱠᱚ ᱨᱚᱲ ᱵᱟᱲᱟ ᱞᱮᱜᱼᱟ ᱡᱮ ᱟᱞᱮ ᱫᱚ ᱦᱟᱸᱜ ᱱᱟᱯᱟᱭ ᱵᱟᱹᱱᱩᱜ ᱞᱮᱭᱟ, ᱥᱮ ᱡᱟᱦᱟᱸᱭ ᱢᱚᱱᱛᱨᱤ ᱱᱤᱛ ᱠᱟᱱᱟ ᱠᱚ ᱩᱱᱠᱩ ᱦᱚᱸ ᱟᱞᱮ ᱵᱟᱠᱚ ᱵᱷᱮᱞᱩ ᱟᱞᱮ ᱠᱟᱱᱟ᱾ ᱛᱚᱵᱮ ᱚᱱᱟ ᱛᱟᱞᱟ ᱨᱮᱜᱮ ᱟᱨ ᱢᱤᱫᱴᱮᱱ ᱠᱷᱚᱵᱚᱨ ᱱᱚᱝᱠᱟᱱᱟᱜ ᱦᱮᱡ ᱟᱠᱟᱱᱟ ᱡᱮ ᱵᱟᱝᱢᱟ ᱡᱟᱦᱟᱸ ᱫᱚ ᱠᱚᱝᱜᱨᱮᱥ ᱯᱟᱨᱴᱤ ᱡᱟᱦᱟᱸ ᱵᱟᱵᱚᱫ ᱛᱮ, ᱥᱮ ᱠᱚᱝᱜᱨᱮᱥ ᱯᱟᱨᱴᱤ ᱨᱮᱱ ᱡᱟᱦᱟᱸᱭ ᱢᱚᱱᱛᱨᱤ ᱡᱟᱦᱟᱸ ᱵᱟᱵᱚᱫ ᱛᱮ ᱜᱟᱞᱢᱟᱨᱟᱣ ᱞᱟᱹᱠᱛᱤ ᱠᱟᱱᱟ, ᱚᱱᱟ ᱜᱟᱞᱢᱟᱨᱟᱣ ᱦᱟᱸᱜ ᱱᱚᱛᱮ ᱡᱷᱟᱲᱠᱷᱚᱸᱰ ᱢᱩᱠᱛᱤ ᱢᱳᱨᱪᱟ ᱨᱮᱱ ᱜᱮᱠᱚ ᱜᱟᱞᱢᱟᱨᱟᱣᱮᱫᱼᱟ᱾ ᱟᱨ ᱚᱱᱟ ᱫᱚ ᱱᱚᱝᱠᱟ ᱡᱮ ᱛᱷᱚᱲᱟ ᱫᱤᱱ ᱞᱟᱦᱟ ᱢᱤᱫᱴᱮᱱ ᱪᱤᱛᱟᱹᱨ ᱦᱮᱡ ᱞᱮᱱᱟ ᱦᱟᱸᱜ, ᱟᱨ ᱚᱱᱟ ᱪᱤᱛᱟᱹᱨ ᱡᱩᱫᱤᱧ ᱧᱟᱢᱟ ᱛᱚᱵᱮᱧ ᱟᱯᱮᱧ ᱩᱫᱩᱜ ᱟᱯᱮᱭᱟ᱾ ᱛᱚᱵᱮ ᱚᱱᱟ ᱪᱤᱛᱟᱹᱨ ᱫᱚ ᱱᱚᱝᱠᱟᱱᱟᱜ ᱠᱟᱱᱟ ᱡᱮ ᱡᱟᱦᱟᱸᱭ ᱫᱚ ᱠᱮᱱᱫᱨᱤᱭᱚ ᱥᱣᱟᱥᱛᱷ ᱢᱚᱱᱛᱨᱤ ᱠᱟᱱᱟᱭ, ᱡᱟᱦᱟᱸ ᱫᱚ ᱥᱮᱱᱴᱨᱟᱞ ᱦᱮᱞᱛᱷ ᱢᱤᱱᱤᱥᱴᱟᱨ ᱡᱟᱦᱟᱸᱭ ᱠᱟᱱᱟᱭ, ᱩᱱᱤ ᱥᱟᱞᱟᱜ ᱦᱟᱸᱜ ᱱᱚᱣᱟ ᱡᱷᱟᱲᱠᱷᱚᱸᱰ ᱢᱩᱠᱛᱤ ᱢᱳᱨᱪᱟ ᱨᱮᱱ ᱜᱮ ᱵᱟᱨᱭᱟ ᱱᱮᱛᱟ ᱚᱸᱰᱮ ᱠᱤᱱ ᱧᱟᱯᱟᱢᱮᱱᱟ, ᱫᱤᱞᱞᱤ ᱨᱮ ᱪᱟᱞᱟᱣ ᱠᱟᱛᱮ ᱠᱤᱱ ᱧᱟᱯᱟᱢᱮᱱᱟ᱾ ᱟᱨ ᱩᱱᱠᱤᱱ ᱫᱚ ᱦᱟᱸᱜ ᱥᱣᱟᱥᱛᱷ ᱢᱚᱱᱛᱨᱤ ᱫᱚ ᱱᱚᱰᱮᱱ ᱠᱤᱱ ᱫᱚ ᱵᱟᱝ ᱠᱟᱱᱟ ᱠᱤᱱ, ᱡᱮᱢᱚᱱ ᱦᱩᱭᱱᱟ ᱥᱩᱫᱤᱯ ᱠᱩᱢᱟᱨ ᱥᱳᱱᱩ, ᱩᱱᱤ ᱫᱚ ᱱᱚᱰᱮ ᱫᱚ ᱦᱟᱸᱜ ᱮᱴᱟᱜ ᱢᱚᱱᱛᱨᱤ ᱠᱟᱱᱟᱭ, ᱠᱷᱮᱞ ᱢᱚᱱᱛᱨᱤ ᱠᱟᱱᱟᱭ, ᱱᱚᱰᱮᱱᱤᱡ ᱯᱚᱨᱭᱚᱴᱚᱱ ᱟᱨ ᱠᱷᱮᱞ ᱢᱚᱱᱛᱨᱤ ᱠᱟᱱᱟᱭ᱾ ᱢᱮᱱᱠᱷᱟᱱ ᱩᱱᱤ ᱦᱟᱸᱰᱮ ᱫᱤᱞᱞᱤ ᱨᱮ ᱪᱟᱞᱟᱣ ᱠᱟᱛᱮ ᱩᱱᱤ ᱡᱚᱜᱚᱛ ᱯᱨᱚᱠᱟᱥ ᱱᱟᱰᱰᱟ, ᱡᱟᱦᱟᱸ ᱡᱮᱯᱤ ᱱᱟᱰᱰᱟ ᱠᱟᱱᱟᱭ, ᱠᱮᱱᱫᱨᱤᱭᱚ ᱥᱣᱟᱥᱛᱷ ᱢᱚᱱᱛᱨᱤ, ᱩᱱᱤ ᱥᱟᱞᱟᱜ ᱩᱱᱤ ᱠᱤᱱ ᱧᱟᱯᱟᱢ ᱮᱱᱟ᱾ ᱟᱨ ᱩᱱᱤ ᱥᱟᱶᱛᱮ ᱛᱟᱦᱮᱸ ᱠᱟᱱᱟᱭ ᱡᱟᱦᱟᱸ ᱫᱚ ᱨᱟᱡᱽᱢᱟᱦᱟᱞ ᱨᱮᱱ ᱡᱟᱦᱟᱸᱭ ᱞᱳᱠᱥᱚᱵᱷᱟ ᱥᱚᱫᱚᱥᱥᱚ ᱠᱟᱱᱟᱭ, ᱡᱷᱟᱲᱠᱷᱚᱸᱰ ᱢᱩᱠᱛᱤ ᱢᱳᱨᱪᱟ ᱨᱮᱱ ᱵᱤᱡᱚᱭ ᱦᱟᱸᱥᱫᱟ, ᱩᱱᱤ ᱦᱚᱸ ᱥᱟᱶᱨᱮ ᱛᱟᱦᱮᱸ ᱠᱟᱱᱟ᱾ ᱛᱚ ᱚᱱᱮ ᱚᱱᱠᱟ ᱡᱟᱦᱟᱸ ᱠᱟᱛᱷᱟ ᱜᱟᱞᱢᱟᱨᱟᱣ ᱞᱟᱹᱠᱛᱤ ᱠᱟᱱᱟ ᱥᱣᱟᱥᱛᱷ ᱢᱚᱱᱛᱨᱤ, ᱡᱷᱟᱲᱠᱷᱚᱸᱰ ᱨᱮᱱ ᱥᱣᱟᱥᱛᱷ ᱢᱚᱱᱛᱨᱤ, ᱟᱨ ᱡᱷᱟᱲᱠᱷᱚᱸᱰ ᱨᱮᱱ ᱥᱣᱟᱥᱛᱷ ᱢᱚᱱᱛᱨᱤ ᱫᱚ ᱦᱟᱸᱜ ᱤᱨᱯᱷᱟᱱ ᱟᱱᱥᱟᱨᱤ ᱠᱟᱱᱟᱭ, ᱡᱟᱦᱟᱸ ᱫᱚ ᱠᱚᱝᱜᱨᱮᱥ ᱯᱟᱨᱴᱤ ᱨᱮᱱ ᱠᱟᱱᱟᱭ᱾ ᱢᱮᱱᱠᱷᱟᱱ ᱩᱱᱤ ᱵᱟᱝ ᱜᱟᱞᱢᱟᱨᱟᱣ ᱠᱟᱛᱮ ᱚᱸᱰᱮ ᱜᱟᱞᱢᱟᱨᱟᱣ ᱞᱟᱹᱜᱤᱫ ᱠᱤᱱ ᱪᱟᱞᱟᱣᱱᱟ, ᱟᱹᱠᱤᱱ ᱜᱮ ᱡᱷᱟᱲᱠᱷᱚᱸᱰ ᱢᱩᱠᱛᱤ ᱢᱳᱨᱪᱟ ᱨᱮᱱ ᱠᱤᱱ ᱪᱟᱞᱟᱣᱱᱟ, ᱡᱟᱦᱟᱸᱭ ᱫᱚ ᱮᱴᱟᱜ ᱵᱤᱵᱷᱟᱜᱽ ᱨᱮᱱ ᱦᱟᱸᱜ ᱢᱚᱱᱛᱨᱤ ᱠᱟᱱᱟ ᱠᱤᱱ᱾ ᱛᱚ ᱱᱚᱣᱟ ᱛᱮ ᱦᱟᱸᱜ ᱱᱚᱣᱟ ᱪᱤᱛᱟᱹᱨ ᱧᱮᱞ ᱠᱟᱛᱮ ᱱᱚᱝᱠᱟ ᱚᱦᱚᱢᱟᱭᱮᱫᱼᱟ ᱠᱚ ᱦᱚᱲ ᱠᱚ, ᱱᱚᱝᱠᱟ ᱠᱚ ᱦᱩᱫᱤᱥᱮᱜᱼᱟ ᱵᱟᱝᱢᱟ ᱡᱮ ᱱᱤᱛᱚᱜ ᱫᱚ ᱡᱷᱟᱲᱠᱷᱚᱸᱰ ᱢᱩᱠᱛᱤ ᱢᱳᱨᱪᱟ ᱫᱚ ᱠᱚᱝᱜᱨᱮᱥ ᱯᱟᱨᱴᱤᱭᱟᱜ ᱫᱚᱨᱠᱟᱨ ᱫᱚ ᱵᱟᱝ ᱯᱟᱲᱟᱣᱟᱭ ᱠᱟᱱᱟ, ᱩᱱᱤ ᱫᱚ ᱟᱡ ᱛᱮᱜᱮ ᱦᱟᱸᱰᱮ ᱪᱟᱞᱟᱣ ᱠᱟᱛᱮ ᱮ ᱜᱟᱞᱢᱟᱨᱟᱣᱮᱫᱼᱟ᱾ ᱟᱨ ᱡᱟᱦᱟᱸᱭ ᱚᱱᱟ ᱞᱟᱹᱜᱤᱫ ᱰᱤᱯᱟᱨᱴᱢᱮᱱᱴ ᱠᱚ ᱮᱢ ᱟᱠᱟᱫᱮᱭᱟ, ᱦᱮᱞᱛᱷ ᱞᱟᱹᱜᱤᱫ ᱛᱮ, ᱥᱣᱟᱥᱛᱷ ᱞᱟᱹᱜᱤᱫ ᱛᱮ, ᱦᱚᱲᱢᱚ ᱱᱤᱯᱷᱩᱴ ᱞᱟᱹᱜᱤᱫ ᱛᱮ, ᱡᱟᱦᱟᱸᱭ ᱦᱚᱲᱢᱚ ᱱᱤᱯᱷᱩᱴ ᱢᱚᱱᱛᱨᱤ ᱡᱟᱦᱟᱸᱭ ᱠᱚ ᱵᱮᱱᱟᱣ ᱟᱠᱟᱫᱮᱭᱟ, ᱰᱚᱠᱴᱚᱨ ᱤᱨᱯᱷᱟᱱ ᱟᱱᱥᱟᱨᱤ, ᱡᱟᱦᱟᱸᱭ ᱠᱚᱝᱜᱨᱮᱥ ᱯᱟᱨᱴᱤ ᱨᱮᱱ, ᱩᱱᱤ ᱵᱟᱝ ᱢᱟᱱᱮ ᱯᱩᱪᱷᱟᱹᱣ ᱠᱟᱛᱮ ᱥᱮ ᱵᱟᱝ ᱵᱟᱹᱥᱩᱫ ᱠᱟᱛᱮ, ᱩᱱᱤᱭᱟᱜ ᱠᱟᱛᱷᱟ ᱩᱱᱤ ᱵᱟᱝ ᱞᱟᱹᱭ ᱠᱟᱛᱮ ᱩᱱᱠᱤᱱ ᱟᱹᱠᱤᱱ ᱛᱮᱜᱮ ᱦᱟᱸᱜ ᱦᱟᱸᱰᱮ ᱧᱟᱯᱟᱢ ᱠᱤᱱ ᱪᱟᱞᱟᱣᱱᱟ ᱟᱨ ᱠᱤᱱ ᱢᱮᱱᱮᱫᱼᱟ ᱡᱮ ᱡᱷᱟᱲᱠᱷᱚᱸᱰ ᱨᱮ ᱦᱚᱥᱯᱤᱴᱟᱞ ᱠᱚ ᱵᱮᱱᱟᱜᱼᱟ, ᱡᱟᱦᱟᱸ ᱫᱚ ᱨᱟᱸᱪᱤ ᱨᱮ ᱦᱚᱥᱯᱤᱴᱟᱞ ᱵᱮᱱᱟᱜᱼᱟ, ᱚᱱᱟ ᱥᱟᱶᱛᱮ ᱟᱨᱦᱚᱸ ᱡᱟᱦᱟᱸ ᱜᱚᱴᱟ ᱡᱷᱟᱲᱠᱷᱚᱸᱰ ᱨᱮᱱᱟᱜ ᱥᱟᱱᱟᱢ ᱡᱤᱞᱟᱹ ᱨᱮ ᱦᱟᱸᱜ ᱢᱮᱰᱤᱠᱮᱞ ᱠᱚᱞᱮᱡᱽ ᱵᱮᱱᱟᱜᱼᱟ, ᱱᱚᱝᱠᱟ ᱩᱱᱤ ᱥᱩᱫᱤᱯ ᱠᱩᱢᱟᱨ ᱠᱚ ᱥᱳᱱᱩ, ᱡᱟᱦᱟᱸ ᱫᱚ ᱯᱚᱨᱭᱚᱴᱚᱱ ᱠᱷᱮᱞ ᱢᱚᱱᱛᱨᱤ ᱠᱟᱱᱟᱭ, ᱩᱱᱤ ᱚᱱᱠᱟ ᱩᱱᱤ ᱯᱳᱥᱴ ᱛᱟᱞᱟᱛᱮ ᱩᱱᱤ ᱚᱱᱠᱟᱭ ᱞᱟᱹᱭ ᱦᱚᱪᱚ ᱟᱠᱟᱫᱼᱟ᱾ ᱚᱱᱟ ᱯᱷᱳᱴᱳ ᱯᱳᱥᱴ ᱠᱟᱛᱮ ᱚᱱᱟᱭ ᱚᱞ ᱟᱠᱟᱫᱼᱟ ᱡᱮ ᱱᱚᱝᱠᱟ ᱱᱚᱝᱠᱟ ᱡᱮ ᱱᱚᱰᱮ ᱫᱚ ᱦᱟᱸᱜ ᱱᱚᱣᱟ ᱡᱤᱱᱤᱥ ᱠᱚ ᱵᱮᱱᱟᱜᱼᱟ, ᱱᱚᱣᱟ ᱦᱚᱥᱯᱤᱴᱟᱞ ᱠᱚ ᱵᱮᱱᱟᱜᱼᱟ ᱥᱮ ᱢᱮᱰᱤᱠᱮᱞ ᱠᱚᱞᱮᱡᱽ ᱠᱚ ᱵᱮᱱᱟᱜᱼᱟ᱾ ᱛᱚ ᱱᱚᱣᱟ ᱯᱷᱳᱴᱳ ᱧᱮᱞ ᱠᱟᱛᱮ ᱜᱮ, ᱱᱚᱣᱟ ᱪᱤᱛᱟᱹᱨ ᱧᱮᱞ ᱠᱟᱛᱮ ᱜᱮ ᱟᱹᱰᱤᱜᱟᱱ ᱦᱚᱲ ᱱᱚᱣᱟ ᱠᱟᱛᱷᱟ ᱠᱚ ᱢᱮᱱ ᱦᱚᱪᱚᱭᱮᱫᱼᱟ, ᱢᱮᱱᱮᱫᱼᱟ ᱠᱚ, ᱦᱩᱫᱤᱥᱮᱫᱼᱟ ᱠᱚ ᱡᱮ ᱪᱮᱫᱟᱜ ᱡᱟᱦᱟᱸ ᱥᱣᱟᱥᱛᱷ ᱢᱚᱱᱛᱨᱤ ᱱᱚᱰᱮ ᱪᱟᱞᱟᱣ ᱠᱟᱛᱮ ᱚᱸᱰᱮ ᱜᱟᱞᱢᱟᱨᱟᱣ ᱞᱟᱹᱠᱛᱤ ᱠᱟᱱᱟ ᱡᱮ ᱱᱚᱰᱮ ᱥᱴᱮᱴ ᱨᱮᱱ ᱡᱟᱦᱟᱸᱭ ᱦᱮᱞᱛᱷ ᱢᱤᱱᱤᱥᱴᱟᱨ ᱠᱟᱱᱟᱭ, ᱩᱱᱤ ᱥᱮᱱᱴᱨᱟᱞ ᱨᱮᱱ ᱦᱮᱞᱛᱷ ᱢᱤᱱᱤᱥᱴᱟᱨ ᱥᱟᱶ ᱠᱟᱛᱷᱟ ᱞᱟᱹᱠᱛᱤ ᱠᱟᱱᱟ, ᱢᱮᱱᱠᱷᱟᱱ ᱵᱟᱝ, ᱥᱴᱮᱴ ᱨᱮᱱ ᱡᱟᱦᱟᱸᱭ ᱮᱴᱟᱜ ᱢᱚᱱᱛᱨᱤ ᱠᱟᱱᱟᱭ ᱦᱟᱸᱜ, ᱩᱱᱤ ᱦᱟᱹᱱᱤ ᱦᱮᱞᱛᱷ ᱢᱤᱱᱤᱥᱴᱟᱨ ᱥᱟᱶ ᱮ ᱜᱟᱞᱢᱟᱨᱟᱜ ᱠᱟᱱᱟ᱾ ᱛᱚ ᱱᱚᱣᱟ ᱛᱮᱜᱮ ᱩᱱᱠᱩ ᱠᱚ ᱱᱚᱝᱠᱟ ᱠᱚ ᱢᱮᱱᱮᱫᱼᱟ, ᱱᱚᱝᱠᱟ ᱠᱚ ᱦᱩᱫᱤᱥᱮᱜᱼᱟ ᱡᱮ ᱦᱩᱭ ᱫᱟᱲᱮᱭᱟᱜᱼᱟ ᱱᱚᱰᱮ ᱦᱟᱸᱜ ᱠᱚᱝᱜᱨᱮᱥ ᱫᱚ ᱱᱚᱰᱮ ᱵᱟᱠᱚ ᱯᱩᱪᱷᱟᱹᱣᱮᱫ ᱠᱚᱣᱟ᱾ ᱟᱨ ᱩᱱᱠᱩ ᱠᱚ ᱢᱮᱱᱮᱫᱼᱟ ᱡᱮ ᱠᱚᱝᱜᱨᱮᱥ ᱡᱩᱫᱤ ᱵᱟᱞᱮ ᱯᱩᱪᱷᱟᱹᱣ ᱠᱚ ᱨᱮᱦᱚᱸ ᱱᱚᱰᱮ ᱦᱟᱸᱜ ᱥᱚᱨᱠᱟᱨ ᱪᱟᱞᱟᱣ ᱫᱟᱲᱮᱭᱟᱜ ᱛᱟᱞᱮ ᱜᱮᱭᱟ᱾ ᱢᱮᱱᱠᱷᱟᱱ ᱱᱚᱰᱮ ᱪᱮᱫ ᱪᱤᱠᱟᱹᱜᱼᱟ, ᱡᱩᱫᱤ ᱠᱚᱝᱜᱨᱮᱥ ᱡᱩᱫᱤ ᱵᱟᱠᱚ ᱮᱞᱟᱣ ᱠᱚᱣᱟ, ᱱᱚᱝᱠᱟ ᱵᱟᱠᱚ ᱯᱩᱪᱷᱟᱹᱣ ᱠᱚᱣᱟ, ᱛᱚ ᱱᱚᱝᱠᱟ ᱦᱩᱭ ᱫᱟᱲᱮᱭᱟᱜᱼᱟ ᱡᱮ ᱠᱚᱝᱜᱨᱮᱥ ᱠᱚ ᱨᱟᱹᱜᱤᱜᱼᱟ᱾ ᱟᱨ ᱠᱚᱝᱜᱨᱮᱥ ᱡᱩᱫᱤ ᱠᱚ ᱨᱟᱹᱜᱤ ᱞᱮᱱᱠᱷᱟᱱ ᱡᱮ ᱩᱱᱠᱩ ᱠᱚ ᱢᱮᱱᱟ ᱡᱮ ᱟᱞᱮ ᱥᱚᱨᱠᱟᱨ ᱠᱷᱚᱱ ᱥᱚᱢᱚᱨᱛᱷᱚᱱ ᱞᱮ ᱦᱟᱛᱟᱣᱟ, ᱥᱚᱨᱠᱟᱨ ᱨᱮ ᱵᱟᱞᱮ ᱜᱚᱲᱚᱜᱼᱟ᱾ ᱟᱨ ᱩᱱᱠᱩ ᱡᱩᱫᱤ ᱵᱟᱠᱚ ᱜᱚᱲᱚᱜᱼᱟ, ᱛᱚ ᱱᱚᱰᱮ ᱥᱚᱨᱠᱟᱨ ᱵᱟᱭ ᱵᱮᱱᱟᱣ ᱫᱟᱲᱮᱭᱟᱜᱼᱟ᱾ ᱪᱮᱫᱟᱜ ᱥᱮ ᱟᱠᱚ ᱢᱚᱛᱚ ᱦᱟᱸᱜ ᱢᱮᱱᱟᱜ ᱠᱚᱣᱟ 34ᱴᱤ, ᱟᱨ ᱟᱨᱡᱮᱰᱤ ᱨᱮᱱ ᱯᱩᱱᱭᱟ ᱥᱮ ᱛᱤᱱᱟᱹᱜ ᱢᱮᱱᱟᱜ ᱠᱚᱣᱟ, ᱛᱚ ᱯᱩᱱᱭᱟ ᱠᱚ ᱩᱱᱠᱩ ᱠᱚ ᱦᱩᱭᱩᱜ ᱠᱟᱱ ᱠᱷᱟᱡ, 34 ᱟᱨ ᱯᱩᱱᱭᱟ 38ᱴᱤ ᱠᱚ ᱦᱩᱭᱩᱜ ᱠᱟᱱᱟ, ᱛᱚ ᱟᱨ ᱯᱮᱭᱟ ᱞᱟᱹᱠᱛᱤ ᱟᱠᱚ ᱠᱟᱱᱟ᱾ ᱛᱚ ᱱᱚᱝᱠᱟ ᱠᱟᱛᱮ ᱥᱚᱨᱠᱟᱨ ᱵᱟᱠᱚ ᱵᱮᱱᱟᱣ ᱫᱟᱲᱮᱭᱟᱜ ᱠᱚᱣᱟ᱾ ᱪᱮᱫᱟᱜ ᱥᱮ ᱱᱤᱨᱫᱚᱞᱤᱭᱚ ᱨᱮ ᱡᱟᱦᱟᱸ ᱢᱮᱱᱟᱜ ᱠᱚᱣᱟ ᱩᱱᱠᱩ ᱦᱟᱸᱜ ᱠᱚ ᱥᱟᱯᱳᱨᱴᱟ ᱵᱟᱠᱚ ᱥᱟᱯᱳᱨᱴᱟ, ᱟᱨ ᱱᱤᱨᱫᱚᱞᱤᱭᱚ ᱨᱮᱱ ᱫᱚ ᱩᱱᱠᱩ ᱫᱚ ᱚᱱᱟ ᱢᱮᱱ ᱠᱟᱛᱮ ᱫᱚ ᱦᱟᱸᱜ ᱤᱞᱮᱠᱥᱚᱱ ᱵᱟᱠᱚ ᱞᱟᱹᱲᱦᱟᱹᱭ ᱛᱟᱦᱮᱱᱟ᱾ ᱟᱨ ᱡᱮᱢᱚᱱ ᱡᱚᱭᱨᱟᱢ ᱢᱟᱦᱟᱛᱚ ᱢᱮᱱᱟᱭᱟ, ᱡᱚᱭᱨᱟᱢ ᱢᱟᱦᱟᱛᱚ ᱢᱟ ᱵᱟᱭ ᱥᱟᱯᱳᱨᱴ᱾ ᱛᱚ ᱱᱚᱝᱠᱟ ᱠᱟᱛᱮ ᱥᱚᱨᱠᱟᱨ ᱧᱩᱨᱩᱜᱼᱟ᱾ ᱟᱨ ᱥᱚᱨᱠᱟᱨ ᱧᱩᱨᱩ ᱞᱮᱱᱠᱷᱟᱱ ᱱᱚᱝᱠᱟ ᱠᱚ ᱢᱮᱱ ᱦᱚᱪᱚᱭᱮᱫᱼᱟ ᱡᱮ, ᱱᱚᱝᱠᱟ ᱠᱚ ᱢᱮᱱᱮᱫᱼᱟ ᱡᱮ ᱡᱟᱦᱟᱸᱭ ᱵᱷᱟᱨᱚᱛ ᱡᱚᱱᱚᱛᱟ ᱯᱟᱨᱴᱤ ᱠᱟᱱᱟᱭ, ᱵᱷᱟᱨᱚᱛ ᱡᱚᱱᱚᱛᱟ ᱯᱟᱨᱴᱤ ᱥᱟᱶ ᱢᱮᱥᱟ ᱠᱟᱛᱮ ᱱᱚᱰᱮ ᱥᱚᱨᱠᱟᱨᱮ ᱵᱮᱱᱟᱣᱟ᱾ ᱪᱮᱫᱟᱜ ᱥᱮ ᱵᱷᱟᱨᱚᱛ ᱡᱚᱱᱚᱛᱟ ᱯᱟᱨᱴᱤ ᱨᱮᱱ ᱦᱟᱸᱜ ᱱᱤᱛᱚᱜ 26ᱴᱤ ᱥᱮ 21ᱴᱤ ᱩᱱᱤ ᱨᱮᱱ ᱵᱤᱫᱷᱟᱭᱚᱠ ᱢᱮᱱᱟᱜ ᱠᱚ ᱛᱟᱭᱟ᱾ ᱛᱚ 21ᱴᱤ ᱵᱤᱫᱷᱟᱭᱚᱠ ᱢᱮᱱᱟᱜ ᱠᱚ ᱛᱟᱭᱟ, ᱛᱚ ᱱᱩᱭ ᱨᱮᱱ 34ᱴᱤ, ᱩᱱᱤ ᱨᱮᱱ 21ᱴᱤ, 50ᱴᱤ ᱠᱷᱚᱱ ᱠᱤᱱ ᱯᱟᱨᱚᱢᱮᱱᱟ᱾ ᱚᱱᱠᱟ ᱠᱟᱛᱮ ᱥᱚᱨᱠᱟᱨ ᱠᱤᱱ ᱵᱮᱱᱟᱣ ᱮᱫᱟ᱾ ᱛᱚ ᱱᱚᱣᱟᱛᱮ ᱟᱹᱰᱤᱜᱟᱱ ᱦᱚᱲ ᱱᱚᱣᱟ ᱯᱟᱞᱮ ᱯᱮ ᱢᱮᱱ ᱛᱟᱵᱚᱱᱟ ᱡᱮ ᱱᱚᱣᱟ ᱫᱚ ᱪᱤᱠᱟᱹᱛᱮ ᱦᱩᱭ ᱫᱟᱲᱮᱭᱟᱜᱼᱟ ᱡᱮ ᱱᱩᱭ ᱡᱷᱟᱲᱠᱷᱚᱸᱰ ᱢᱩᱠᱛᱤ ᱢᱳᱨᱪᱟ ᱵᱷᱟᱨᱚᱛ ᱡᱚᱱᱚᱛᱟ ᱯᱟᱨᱴᱤ ᱥᱟᱶ ᱢᱮᱥᱟ ᱠᱟᱛᱮ ᱥᱚᱨᱠᱟᱨᱮ ᱵᱮᱱᱟᱣ? ᱢᱮᱱᱠᱷᱟᱱ ᱵᱟᱝ ᱦᱩᱭ ᱫᱟᱲᱮᱭᱟᱜ ᱜᱮᱭᱟ᱾ ᱪᱮᱫᱟᱜ ᱥᱮ ᱱᱚᱣᱟ ᱠᱷᱚᱱ ᱞᱟᱦᱟ ᱡᱟᱦᱟᱸ ᱨᱚᱜᱷᱩᱣᱚᱨ ᱫᱟᱥᱟᱜ ᱥᱚᱨᱠᱟᱨ ᱛᱟᱦᱮᱸ ᱠᱟᱱᱟ, ᱚᱱᱟ ᱠᱷᱚᱱ ᱞᱟᱦᱟ ᱟᱵᱚ ᱡᱟᱦᱟᱸᱭ ᱠᱚᱯᱮ ᱟᱸᱡᱚᱢ ᱟᱠᱟᱫ ᱛᱟᱵᱚᱱᱟ ᱟᱨ ᱡᱟᱦᱟᱸ ᱠᱚᱫᱚ ᱵᱟᱯᱮ ᱟᱸᱡᱚᱢ ᱟᱠᱟᱫ ᱛᱟᱵᱚᱱᱟ, ᱡᱮ ᱵᱟᱨ ᱵᱟᱨ ᱫᱷᱟᱣ ᱵᱷᱟᱨᱚᱛ ᱡᱚᱱᱚᱛᱟ ᱯᱟᱨᱴᱤ ᱥᱟᱶ ᱢᱮᱥᱟ ᱠᱟᱛᱮ ᱱᱚᱰᱮ ᱥᱚᱨᱠᱟᱨ ᱵᱮᱱᱟᱣ ᱞᱮᱱᱟ, ᱱᱚᱰᱮ ᱡᱮᱮᱢᱮᱢ ᱟᱜ᱾ ᱛᱚ ᱚᱱᱟ ᱠᱷᱟᱹᱛᱤᱨ ᱛᱮ ᱱᱚᱣᱟ ᱫᱚ ᱨᱟᱡᱽᱱᱤᱛᱤ ᱨᱮᱫᱚ ᱪᱮᱫ ᱦᱚᱸ ᱚᱱᱠᱟᱱᱟᱜ ᱫᱚ ᱵᱟᱪᱷᱟᱣᱟᱱᱟᱜ ᱫᱚ ᱵᱟᱹᱱᱩᱜᱼᱟ᱾ ᱡᱟᱦᱟᱸᱭ ᱥᱟᱞᱟᱜ ᱜᱮ ᱡᱟᱦᱟᱸᱭ ᱠᱚ ᱢᱮᱥᱟ ᱫᱟᱲᱮᱭᱟᱜᱼᱟ᱾ ᱞᱟᱦᱟᱨᱮ ᱡᱩᱫᱟᱹ ᱠᱚ ᱢᱮᱱᱟ, ᱢᱮᱱᱠᱷᱟᱱ ᱛᱟᱭᱚᱢ ᱛᱮ ᱩᱱᱠᱩᱣᱟᱜ ᱢᱚᱪᱟ ᱠᱷᱚᱱ ᱜᱮ ᱡᱩᱫᱟᱹ ᱜᱮ ᱩᱰᱩᱠᱚᱜᱼᱟ᱾ ᱟᱨ ᱩᱱᱠᱩᱣᱟᱜ ᱟᱥᱚᱞ ᱢᱚᱠᱥᱚᱫ ᱫᱚ ᱛᱟᱦᱮᱱ ᱛᱟᱦᱮᱱᱟ ᱱᱮᱛᱟᱣᱟᱜ ᱫᱚ ᱥᱮ ᱯᱟᱨᱴᱤᱭᱟᱜ ᱫᱚ, ᱡᱮ ᱡᱟᱦᱟᱸ ᱞᱮᱠᱟ ᱠᱟᱛᱮ ᱱᱚᱰᱮ ᱥᱚᱨᱠᱟᱨ ᱵᱮᱱᱟᱣ ᱢᱟ ᱟᱨ ᱨᱟᱡᱽ ᱢᱟ᱾ ᱛᱚ ᱚᱱᱟᱛᱮ ᱩᱱᱠᱩ ᱵᱷᱟᱨᱚᱛ ᱡᱚᱱᱚᱛᱟ ᱯᱟᱨᱴᱤ ᱥᱟᱞᱟᱜ ᱦᱚᱸᱠᱚ ᱢᱮᱥᱟ ᱫᱟᱲᱮᱭᱟᱜ ᱜᱮᱭᱟ, ᱠᱚᱝᱜᱨᱮᱥ ᱥᱟᱞᱟᱜ ᱦᱚᱸᱠᱚ ᱢᱮᱥᱟ ᱫᱟᱲᱮᱭᱟᱜ ᱜᱮᱭᱟ, ᱥᱮ ᱮᱴᱟᱜ ᱯᱟᱨᱴᱤ ᱥᱟᱞᱟᱜ ᱦᱚᱸᱠᱚ ᱢᱮᱥᱟ ᱫᱟᱲᱮᱭᱟᱜ ᱜᱮᱭᱟ᱾ ᱛᱚ ᱱᱚᱜᱼᱚ ᱱᱚᱝᱠᱟ ᱱᱚᱣᱟ ᱠᱟᱛᱷᱟ ᱛᱟᱦᱮᱸ ᱠᱟᱱᱟ ᱡᱮ ᱱᱚᱝᱠᱟ ᱠᱷᱚᱵᱚᱨ ᱟᱸᱡᱚᱢᱚᱜ ᱠᱟᱱᱟ ᱡᱮ ᱱᱤᱛᱚᱜ ᱱᱩᱭ ᱦᱮᱢᱚᱱᱛ ᱥᱚᱨᱠᱟᱨ ᱡᱩᱫᱤ ᱠᱚᱝᱜᱨᱮᱥ ᱡᱩᱫᱤ ᱥᱚᱢᱚᱨᱛᱷᱚᱱ ᱠᱚ ᱦᱟᱛᱟᱣ ᱨᱩᱣᱟᱹᱲ ᱟᱠᱚ, ᱵᱟᱠᱚ ᱮᱢᱟᱭᱟ, ᱛᱚᱵᱮ ᱵᱷᱟᱨᱚᱛ ᱡᱚᱱᱚᱛᱟ ᱯᱟᱨᱴᱤ ᱥᱟᱶ ᱢᱮᱥᱟ ᱠᱟᱛᱮ ᱱᱩᱭ ᱱᱚᱰᱮ ᱥᱚᱨᱠᱟᱨᱮ ᱵᱮᱱᱟᱣᱟ᱾ ᱛᱚ ᱴᱷᱤᱠ ᱜᱮᱭᱟ, ᱱᱚᱣᱟ ᱜᱮ ᱛᱮᱦᱮᱧᱟᱜ ᱤᱱᱯᱷᱚᱨᱢᱮᱥᱚᱱ ᱫᱚ ᱛᱟᱦᱮᱸ ᱠᱟᱱᱟ ᱥᱮ ᱵᱟᱰᱟᱭ ᱦᱚᱪᱚ ᱨᱮᱱᱟᱜ ᱛᱟᱦᱮᱸ ᱠᱟᱱᱟ᱾ ᱛᱚ ᱪᱮᱫ ᱞᱮᱠᱟ ᱯᱮ ᱵᱩᱡᱷᱟᱹᱣ ᱠᱮᱜᱼᱟ ᱚᱱᱟ ᱠᱚᱢᱮᱱᱴ ᱠᱟᱛᱮ ᱞᱟᱹᱭ ᱛᱟᱵᱚᱱ ᱯᱮ, ᱥᱮ ᱟᱯᱮ ᱦᱚᱸ ᱪᱮᱫ ᱯᱮ ᱦᱩᱫᱤᱥᱮᱜᱼᱟ ᱱᱚᱣᱟ ᱵᱟᱵᱚᱫ ᱛᱮ ᱚᱱᱟ ᱦᱚᱸ ᱠᱚᱢᱮᱱᱴ ᱠᱟᱛᱮ ᱞᱟᱹᱭ ᱛᱟᱵᱚᱱ ᱯᱮ, ᱥᱮ ᱟᱯᱮ ᱟᱨ ᱪᱮᱫ ᱠᱚ ᱠᱷᱚᱵᱚᱨ ᱯᱮ ᱧᱟᱢ ᱟᱠᱟᱫᱼᱟ ᱱᱚᱣᱟ ᱵᱟᱵᱚᱫ ᱛᱮ ᱚᱱᱟ ᱦᱚᱸ ᱠᱚᱢᱮᱱᱴ ᱠᱟᱛᱮ ᱞᱟᱹᱭ ᱛᱟᱵᱚᱱ ᱯᱮ᱾ ᱢᱟ ᱥᱟᱱᱟᱢ ᱠᱚ ᱡᱚᱦᱟᱨ᱾